ᱚᱱᱚᱬᱦᱮᱧ ᱟᱸᱡᱚᱢ ᱟᱵᱚᱱ ᱠᱟᱱᱟ᱾ ᱞᱟᱥᱮᱨ ᱢᱮ᱾ ᱚᱱᱚᱞᱤᱭᱟᱹ ᱢᱟᱱ ᱥᱟᱜᱮᱱ ᱦᱮᱢᱵᱨᱚᱢ᱾ 30 ᱡᱩᱱ ᱟᱥᱟᱲ ᱠᱩᱱᱟᱹᱢᱤ, ᱵᱷᱚᱜᱽᱱᱟᱰᱤᱦᱤ ᱢᱮᱞᱟᱱ ᱴᱟᱺᱰᱤ ᱨᱮ ᱡᱷᱟᱹᱞ ᱠᱚᱨᱛᱟᱞ ᱨᱮᱜᱽᱲᱟ ᱴᱟᱢᱟᱠ ᱨᱟᱣᱟᱞ ᱮᱱᱟ ᱫᱤᱥᱚᱢ ᱛᱟᱞᱟᱨᱮ᱾ ᱥᱤᱫᱩ ᱠᱟᱹᱱᱩ, ᱪᱟᱸᱫᱽ ᱵᱷᱳᱭᱨᱚᱵ ᱥᱟᱨᱡᱚᱢ ᱜᱤᱨᱟᱹ ᱠᱚ ᱟᱥᱮᱱ ᱞᱮᱫ᱾ ᱵᱤᱦᱟᱨ, ᱵᱮᱝᱜᱚᱞ, ᱟᱥᱟᱢ, ᱩᱲᱤᱥᱥᱟ ᱥᱟᱱᱟᱢ ᱫᱤᱥᱚᱢ ᱠᱚ ᱵᱟᱲᱟᱭ ᱞᱮᱫ᱾ ᱵᱷᱚᱜᱽᱱᱟᱰᱤᱦᱤ ᱨᱮ ᱫᱚᱢᱮᱞ ᱫᱚᱢᱮᱞ ᱥᱮᱴᱮᱨ ᱞᱮᱱᱟ ᱠᱚ ᱫᱤᱥᱚᱢ ᱦᱚᱲ᱾ ᱢᱤᱫ ᱜᱮ ᱨᱚᱲ, ᱢᱤᱫ ᱜᱮ ᱟᱲᱟᱝ, ᱵᱟᱝ ᱛᱟᱦᱮᱸ ᱠᱟᱱ ᱵᱤᱡᱳᱲ᱾ ᱥᱤᱫᱩ ᱠᱟᱹᱱᱩᱣᱟᱜ ᱜᱟᱨᱡᱟᱣ ᱛᱮ ᱫᱤᱥᱚᱢ ᱦᱚᱲᱟᱜ ᱢᱟᱭᱟᱢ ᱞᱚᱞᱚ ᱞᱮᱱ᱾ ᱵᱟᱹᱭᱨᱤ ᱵᱤᱨᱳᱫᱷ ᱞᱟᱹᱲᱦᱟᱹᱭ ᱞᱟᱹᱜᱤᱫ ᱥᱟᱱᱟᱢ ᱫᱤᱥᱟᱹ ᱠᱚ ᱥᱟᱯᱲᱟᱣ ᱞᱮᱱ᱾ ᱠᱟᱹᱱᱩ ᱥᱤᱫᱩ, ᱠᱟᱹᱱᱩ ᱢᱩᱨᱢᱩ ᱦᱟᱠᱲᱟᱣ ᱟᱛᱮ ᱵᱟᱸᱠᱷᱮᱲ ᱞᱮᱫᱟᱭ ᱮᱛᱚᱦᱚᱵ ᱦᱩᱞ᱾ ᱵᱮᱥ ᱵᱩᱜᱤᱛᱮ ᱵᱟᱠᱚ ᱵᱩᱡᱷᱟᱹᱣ ᱨᱮ ᱵᱟᱵᱚᱱ ᱠᱷᱚᱡᱚᱜᱼᱟ ᱥᱮᱸᱜᱮᱞ ᱡᱩᱞ᱾ ᱰᱚᱢ, ᱦᱟᱹᱰᱤ, ᱢᱟᱦᱞᱮ, ᱢᱩᱰᱟᱹ ᱦᱚᱸ ᱦᱚᱸᱠᱨᱟᱣ ᱠᱟᱛᱮ ᱠᱚ ᱞᱟᱦᱟ ᱞᱮᱱ᱾ ᱚᱱᱟ ᱛᱮᱜᱮ ᱞᱟᱹᱲᱦᱟᱹᱭ ᱠᱚᱲᱟ ᱟᱹᱰᱤ ᱛᱮᱫ ᱠᱚ ᱡᱟᱹᱥᱛᱤ ᱞᱮᱱ᱾ ᱠᱚᱲᱟ ᱥᱟᱶ ᱥᱟᱶᱛᱮ ᱠᱩᱲᱤ ᱠᱚᱦᱚᱸ ᱛᱟᱱᱠᱷᱟᱣ ᱞᱮᱜᱼᱟ ᱠᱚ ᱟᱜᱼᱥᱟᱨ᱾ ᱯᱷᱩᱞᱟᱹ ᱡᱷᱟᱱᱩ ᱞᱮᱠᱟᱱ ᱟᱭᱢᱟ ᱠᱩᱲᱤ ᱵᱟᱪᱷᱟᱣ ᱞᱮᱜᱼᱟ ᱠᱚ ᱚᱱᱟ ᱰᱟᱦᱟᱨ᱾ ᱫᱤᱥᱩᱣᱟᱹ ᱠᱚᱣᱟᱜ ᱛᱮᱨᱟᱝ ᱥᱟᱨ ᱛᱮ ᱟᱸᱡᱮᱫ ᱞᱮᱱᱟ ᱠᱚ ᱤᱝᱨᱮᱡᱽ ᱢᱚᱦᱟᱡᱚᱱ᱾ ᱨᱟᱡᱽ ᱢᱟᱹᱪᱤ ᱛᱟᱠᱚ ᱦᱤᱞᱟᱹᱣ ᱴᱤᱞᱟᱹᱣ ᱞᱮᱱ, ᱞᱟᱲᱟᱣ ᱡᱷᱟᱲᱟᱣ ᱞᱮᱱ ᱛᱟᱠᱚ ᱵᱷᱚᱡᱚᱱ᱾ ᱤᱝᱨᱮᱡᱽ ᱠᱳᱢᱯᱟᱱᱤ ᱤᱥᱴ ᱤᱱᱰᱤᱭᱟ ᱟᱹᱫᱤᱵᱟᱹᱥᱤ ᱠᱚᱴᱷᱮᱱᱮ ᱯᱟᱹᱦᱩᱲ ᱞᱮᱱ᱾ ᱜᱷᱮᱸᱴ ᱯᱚᱴᱚᱢ ᱦᱚᱵᱚᱨ ᱠᱟᱛᱮ ᱟᱠᱚ ᱫᱤᱥᱚᱢ ᱛᱮᱠᱚ ᱨᱩᱣᱟᱹᱲ ᱞᱮᱱ᱾ ᱜᱟᱝ ᱱᱟᱹᱭ, ᱥᱩᱲᱟᱹ ᱱᱟᱹᱭ ᱢᱟᱭᱟᱢ ᱛᱮ ᱜᱟᱵᱟᱣ ᱞᱮᱱᱟ᱾ ᱫᱟᱜ ᱜᱚᱴᱟ ᱯᱩᱱ ᱠᱚᱬ ᱨᱮ ᱟᱸᱡᱚᱢ ᱞᱮᱱᱟ ᱵᱚᱭᱦᱟ ᱢᱤᱥᱨᱟ ᱠᱚᱣᱟᱜ ᱦᱚᱢᱚᱨ ᱨᱟᱜ᱾ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱵᱤᱨᱥᱟᱹ, ᱥᱤᱫᱩ ᱠᱟᱹᱱᱩ, ᱵᱟᱵᱟ ᱛᱤᱞᱠᱟᱹ, ᱪᱟᱸᱫᱽ ᱵᱷᱳᱭᱨᱚᱵ ᱥᱟᱶᱛᱮ ᱵᱩᱡᱷᱟᱹᱞ ᱯᱷᱩᱞᱳ ᱡᱷᱟᱱᱩ᱾ ᱢᱮᱱᱠᱷᱟᱱ ᱱᱟᱦᱟᱜ ᱢᱟ ᱯᱷᱩᱨᱜᱟᱹᱞ ᱫᱤᱥᱚᱢ᱾ ᱢᱮᱫ ᱛᱮᱢ ᱧᱮᱞ ᱟᱠᱟᱫᱮᱭᱟ ᱯᱷᱩᱨᱜᱟᱹᱞ? ᱵᱟᱢ ᱧᱮᱞ ᱟᱠᱟᱫᱮᱭᱟ ᱯᱷᱩᱨᱜᱟᱹᱞ, ᱟᱨ ᱵᱟᱢ ᱩᱨᱩᱢᱮᱭᱟ ᱯᱷᱩᱨᱜᱟᱹᱞ᱾ ᱪᱮᱫᱟᱜ ᱥᱮ ᱩᱱᱤ ᱫᱚᱭ ᱩᱠᱩ ᱟᱠᱟᱫᱮᱭᱟ ᱦᱟᱹᱱᱤ ᱪᱤᱨᱜᱟᱹᱞ᱾ ᱡᱟᱦᱟᱸ ᱜᱮ ᱢᱮᱱᱟᱜ ᱪᱟᱯᱚ ᱡᱩᱲᱩ, ᱚᱱᱟ ᱯᱷᱩᱲᱩᱜ ᱛᱟᱢᱚᱠ ᱥᱤᱲᱚᱭ ᱵᱚᱦᱚᱜ ᱩᱫᱽᱜᱟᱹᱨ ᱟᱨᱡᱟᱣ ᱟᱢᱟᱜ ᱚᱲᱮᱡ ᱠᱟᱛᱮ ᱠᱚ ᱡᱚᱨᱚᱭ᱾ ᱫᱤᱞᱞᱤ ᱨᱮᱱᱟᱜ ᱩᱥᱩᱞ ᱯᱤᱸᱰᱟᱹ ᱞᱟᱹᱞᱟᱹᱭ ᱠᱟᱱ ᱠᱚ ᱵᱟᱠᱷᱨᱟ ᱵᱟᱹᱱᱩᱜ, ᱮᱱᱦᱚᱸ ᱪᱮᱫᱟᱜ ᱟᱹᱫᱤᱢ ᱠᱷᱮᱨᱣᱟᱞ ᱟᱹᱭᱫᱟᱹᱨ ᱦᱟᱛᱟᱣ ᱫᱚ ᱵᱟᱢ ᱡᱷᱟᱹᱱᱩᱜ? ᱱᱚᱛᱮ ᱟᱨᱦᱚᱸ ᱟᱢᱟᱜ ᱜᱮ ᱥᱟᱢᱴᱟᱣ ᱫᱷᱤᱨᱤ ᱫᱟᱲᱮ ᱵᱟᱹᱫᱽ ᱵᱟᱹᱭᱦᱟᱹᱲ ᱦᱟᱹᱨᱭᱟᱹᱲ ᱫᱤᱥᱚᱢ ᱧᱮᱞᱚᱜ ᱨᱤᱞᱟᱹᱢᱟᱞᱟ᱾ ᱩᱱᱠᱩ ᱪᱷᱩᱴᱟᱹᱣ ᱟᱠᱟᱱᱟ ᱠᱚ ᱩᱡᱟᱹᱲ ᱞᱮᱛᱟᱲ ᱫᱤᱥᱚᱢ ᱨᱚᱰᱚᱡ ᱠᱚᱪᱞᱚᱱ᱾ ᱟᱨᱦᱚᱸ ᱛᱤᱱᱟᱹᱜ ᱫᱤᱱᱮᱢ ᱥᱟᱦᱟᱣ? ᱦᱟᱯᱮᱱ ᱫᱤᱱ ᱟᱢᱨᱮᱱ ᱜᱟᱯᱲᱟᱢ ᱱᱚᱝᱠᱟ ᱪᱤᱠᱟᱹ ᱫᱚᱭ ᱞᱟᱡ ᱠᱚᱭ ᱵᱷᱟᱛᱟᱣ? ᱮᱵᱷᱮᱱᱚᱜ ᱢᱮ, ᱮᱵᱷᱮᱱᱚᱜ ᱢᱮ ᱠᱷᱮᱨᱣᱟᱞ, ᱮᱵᱷᱮᱱᱚᱜ ᱢᱮ᱾ ᱦᱚᱠ ᱟᱹᱭᱫᱟᱹᱨ ᱛᱟᱢ ᱦᱟᱛᱟᱣ ᱢᱮ᱾ ᱰᱮᱸᱜᱟ ᱵᱷᱟᱜᱚᱣᱟ ᱥᱟᱢᱴᱟᱣ ᱠᱟᱛᱮ ᱞᱚᱜᱚᱱ ᱫᱮᱥᱮ ᱪᱮᱸᱜᱷᱟᱜ ᱢᱮ᱾ ᱟᱜᱼᱥᱟᱨ ᱠᱟᱹᱯᱤ ᱛᱟᱨᱣᱟᱲᱤ ᱥᱟᱢᱟᱱᱚᱢ ᱛᱟᱢ ᱞᱟᱥᱮᱨ ᱢᱮ᱾ ᱡᱚᱦᱟᱨ᱾